ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱱᱚᱜᱼᱚᱭ ᱠᱟᱹᱢᱤ ᱡᱚᱠᱷᱚᱱ ᱤᱧ ᱨᱩᱣᱟᱹᱲᱚᱜ ᱠᱟᱱᱟ ᱱᱤᱛᱚᱜ ᱫᱚ, ᱱᱚᱜᱼᱚᱭ ᱛᱤᱧ ᱴᱤᱯᱤᱱ ᱠᱚᱛᱤᱧ, ᱱᱚᱜᱼᱚᱭ ᱴᱤᱯᱤᱱ ᱠᱚᱛᱤᱧ᱾ ᱛᱮᱦᱮᱧ ᱫᱚᱧ ᱧᱮᱞ ᱦᱚᱪᱚ ᱵᱚᱱᱟ ᱪᱟ ᱵᱟᱜᱟᱱ ᱟᱞᱮ ᱫᱤᱥᱚᱢ ᱨᱮ ᱪᱮᱫ ᱞᱮᱠᱟ ᱠᱚ ᱤᱭᱟᱹᱣ ᱠᱟᱫᱟ ᱟᱨ ᱪᱟ ᱵᱟᱜᱟᱱ ᱪᱮᱫ ᱞᱮᱠᱟ ᱧᱮᱞᱚᱜ ᱠᱟᱱᱟ, ᱵᱚᱱ ᱧᱮᱞᱟᱵᱚᱱ᱾ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱪᱟ ᱵᱟᱜᱟᱱᱤᱧ ᱧᱮᱞ ᱦᱚᱪᱚ ᱯᱮᱭᱟ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱱᱚᱜᱼᱚᱭ ᱪᱟᱞᱟᱜ ᱴᱟᱭᱤᱢ ᱨᱮᱧ ᱩᱫᱩᱜ ᱟᱯᱮ ᱠᱟᱱᱟ᱾ ᱱᱚᱛᱮ ᱟᱞᱮ ᱥᱮᱫ ᱠᱷᱚᱱ ᱟᱹᱞᱩ ᱦᱚᱸ ᱱᱚᱝᱠᱟ ᱫᱟᱨᱮ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱛᱮ ᱨᱮ ᱱᱚᱜᱼᱚᱭ ᱟᱹᱞᱩ ᱛᱤᱱ ᱫᱷᱟᱹᱨᱤᱡ ᱫᱟᱨᱮ ᱠᱟᱱᱟ᱾ ᱱᱚᱜᱼᱚᱭ ᱚᱱᱟ ᱢᱟᱡᱷᱠᱷᱟᱱᱮ ᱢᱟᱡᱷᱠᱷᱟᱱᱮ ᱨᱮ ᱦᱟᱸᱜ ᱠᱚ ᱚᱨᱟᱜᱼᱟ, ᱱᱟᱦᱮᱞ ᱠᱚ ᱚᱨᱟᱜᱼᱟ ᱟᱨ ᱠᱚ ᱫᱟᱜ ᱟᱜᱼᱟ᱾ ᱞᱟᱦᱟᱨᱮ ᱛᱩᱲᱤ ᱜᱚᱲᱟᱧ ᱧᱮᱞ ᱦᱚᱪᱚ ᱯᱮᱭᱟ, ᱛᱩᱲᱤ ᱜᱚᱲᱟ ᱨᱮ ᱛᱤᱱ ᱫᱷᱟᱹᱨᱤᱡ ᱦᱟᱨᱟᱣ ᱠᱟᱱᱟ, ᱚᱱᱟᱧ ᱧᱮᱞ ᱦᱚᱪᱚ ᱯᱮᱭᱟ᱾ ᱱᱚᱜᱼᱚᱭ ᱜᱟᱰᱟ, ᱟᱞᱮ ᱥᱮᱱᱟᱜ ᱞᱟᱝᱴᱟ ᱜᱟᱰᱟ ᱯᱮ ᱧᱮᱞ ᱠᱷᱟᱡ, ᱱᱚᱸᱰᱮ ᱛᱚᱲᱟ ᱠᱟᱱᱟ, ᱛᱚᱲᱟ, ᱛᱚᱲᱟ ᱟᱲᱟᱜ᱾ ᱱᱚᱜᱼᱚᱭ ᱱᱚᱣᱟ ᱛᱚᱲᱟ ᱟᱲᱟᱜ ᱠᱟᱱᱟ, ᱱᱚᱣᱟ ᱫᱚ ᱟᱹᱞᱩ ᱠᱟᱱᱟ᱾ ᱱᱚᱜᱼᱚᱭ ᱮᱱᱛᱮ ᱫᱟᱨᱮ ᱠᱟᱱᱟ᱾ ᱱᱚᱛᱮ ᱨᱮ ᱜᱟᱰᱟ, ᱜᱟᱰᱟ ᱟᱹᱰᱤ ᱟᱹᱰᱤ ᱛᱮᱧ ᱢᱚᱰᱷᱟᱣ ᱠᱟᱱᱟ᱾ ᱟᱨᱦᱚᱸ ᱠᱚᱲᱟ ᱠᱚ ᱢᱮᱱᱟᱜ ᱠᱚᱣᱟ, ᱩᱱᱠᱩ ᱠᱚ ᱞᱟᱦᱟᱣ ᱟᱠᱟᱱ ᱛᱟᱞᱮᱭᱟ᱾ ᱱᱚᱜᱼᱚᱭ ᱜᱟᱰᱟ ᱛᱟᱞᱮ, ᱱᱚᱜᱼᱚᱭ ᱱᱚᱝᱠᱟᱛᱮ, ᱱᱚᱜᱼᱚᱭ ᱟᱹᱰᱤ ᱢᱚᱡᱽ ᱧᱮᱞᱚᱜ ᱠᱟᱱᱟ ᱮᱠᱫᱚᱢ᱾ ᱠᱟᱹᱥᱤ ᱥᱤᱨᱚᱢ ᱫᱩᱧᱪᱩᱫ ᱠᱚ ᱱᱚᱜᱼᱚᱭ ᱦᱟᱱᱟ ᱱᱟᱥᱟ ᱨᱮ ᱢᱮᱱᱟᱜᱼᱟ᱾ ᱱᱚᱜᱼᱚᱭ ᱥᱤᱨᱚᱢ ᱫᱩᱧᱪᱩᱫ ᱤᱧ ᱩᱫᱩᱜ ᱟᱯᱮ ᱠᱟᱱᱟ᱾ ᱱᱚᱜᱼᱚᱭ ᱱᱤᱭᱟᱹ ᱜᱟᱰᱟ ᱛᱟᱞᱮ, ᱟᱞᱮ ᱥᱮᱫ ᱫᱚ ᱱᱚᱣᱟ ᱫᱚ ᱜᱟᱰᱟ ᱫᱚ ᱢᱮᱱᱟᱜᱼᱟ, ᱞᱟᱝᱴᱟ ᱜᱟᱰᱟ᱾ ᱱᱚᱜᱼᱚ ᱱᱚᱝᱠᱟᱛᱮ ᱛᱩᱲᱤ ᱠᱚ, ᱱᱚᱜᱼᱚᱭ ᱥᱟᱢᱱᱮ ᱨᱮᱦᱚᱸ ᱟᱹᱞᱩ ᱠᱚ ᱤᱭᱟᱹᱣ ᱠᱟᱫᱟ᱾ ᱟᱞᱮ ᱥᱮᱫ ᱫᱚ ᱱᱟᱦᱮᱞ ᱛᱮ ᱚᱨ ᱠᱟᱛᱮ ᱠᱚ ᱤᱭᱟᱹᱭᱟ᱾ ᱱᱟᱦᱮᱞ ᱛᱮᱠᱚ ᱚᱨ ᱠᱟᱜᱼᱟ᱾ ᱦᱚᱸ ᱪᱮᱫ ᱞᱮᱠᱟ ᱠᱚ ᱚᱨ ᱠᱟᱜᱼᱟ, ᱱᱚᱜᱼᱚᱭ ᱯᱮ ᱧᱮᱞ ᱮᱫᱟ᱾ ᱱᱚᱣᱟ ᱢᱟᱡᱷᱠᱷᱟᱱᱮ ᱨᱮ ᱦᱟᱸᱜ ᱱᱟᱦᱮᱞ ᱛᱮᱠᱚ ᱚᱨᱟ᱾ ᱱᱟᱦᱮᱞ ᱛᱮ ᱚᱨ ᱠᱟᱛᱮ ᱠᱚ ᱦᱟᱥᱟᱣᱟᱜᱼᱟ ᱟᱨ ᱠᱚ ᱫᱟᱜ ᱟᱜᱼᱟ᱾ ᱟᱨ ᱞᱟᱹᱴᱩ ᱞᱟᱹᱴᱩ ᱟᱹᱞᱩ ᱦᱟᱨᱟᱜᱼᱟ ᱟᱞᱮ ᱥᱮᱫ, ᱞᱟᱹᱴᱩ ᱞᱟᱹᱴᱩ ᱟᱹᱞᱩ ᱦᱟᱨᱟᱜᱼᱟ ᱦᱟᱸᱜ᱾ ᱟᱨ ᱨᱚᱦᱚᱭ ᱦᱚᱸᱧ ᱩᱫᱩᱜ ᱟᱯᱮᱭᱟ ᱦᱟᱸᱜ, ᱟᱹᱞᱩ ᱦᱚᱸᱧ ᱩᱫᱩᱜ ᱟᱯᱮᱭᱟ ᱦᱟᱸᱜ, ᱛᱤᱱᱟᱹᱜ ᱞᱟᱹᱴᱩ ᱞᱟᱹᱴᱩ ᱦᱟᱨᱟᱜᱼᱟ᱾ ᱱᱚᱸᱰᱮ ᱯᱟᱨᱚᱢᱚᱜ ᱞᱟᱜᱟᱣ ᱞᱮᱭᱟ ᱚᱱᱟ ᱞᱟᱝᱴᱟ ᱜᱟᱰᱟ, ᱟᱞᱮ ᱥᱮᱱᱟᱜ, ᱟᱞᱮ ᱵᱟᱝᱜᱟᱞ ᱫᱤᱥᱚᱢ ᱨᱮᱱᱟᱜ ᱠᱟᱱᱟ ᱱᱚᱣᱟ ᱫᱚ᱾ ᱱᱚᱜᱼᱚ ᱱᱚᱝᱠᱟ ᱛᱮ ᱪᱮᱫ ᱛᱤᱱᱟᱹᱜ ᱠᱟᱡᱟᱠ ᱟᱹᱞᱩ᱾ ᱟᱞᱮ ᱥᱮᱫ ᱮᱠᱫᱚᱢ ᱦᱟᱹᱨᱭᱟᱹᱲ ᱜᱮ ᱦᱟᱸᱜ ᱟᱹᱞᱩ ᱧᱮᱞᱚᱜᱼᱟ, ᱮᱠᱫᱚᱢ ᱠᱷᱟᱹᱞᱤ ᱟᱹᱞᱩ, ᱠᱷᱟᱹᱞᱤ ᱟᱹᱞᱩ ᱦᱟᱸᱜ ᱠᱚ ᱪᱟᱥᱟ᱾ ᱚᱸᱰᱮ ᱯᱮᱱ ᱠᱚᱧ ᱥᱟᱢᱴᱟᱣ ᱞᱤᱛᱤᱧ ᱜᱮ, ᱯᱮᱱ ᱠᱚᱧ ᱥᱟᱢᱴᱟᱣ ᱞᱤᱛᱤᱧ ᱜᱮ᱾ ᱞᱟᱦᱟᱨᱮ ᱜᱟᱰᱟ ᱢᱮᱱᱟᱜᱼᱟ, ᱫᱟᱜ ᱯᱮᱨᱮᱡ ᱠᱟᱱᱟ ᱜᱟᱰᱟ ᱨᱮ᱾ ᱟᱨ ᱦᱚᱸ ᱚᱱᱠᱟᱛᱮ ᱥᱤᱨᱚᱢ ᱫᱩᱪᱩᱡ ᱧᱮᱞ ᱯᱮ ᱛᱤᱱᱟᱹᱜ ᱠᱟᱡᱟᱠ ᱜᱟᱰᱟ ᱟᱲᱮ ᱛᱮ᱾ ᱯᱮᱱᱤᱧ ᱥᱟᱢᱴᱟᱣ ᱮᱫᱟ ᱚᱸᱰᱮ, ᱚᱸᱰᱮ ᱯᱟᱨᱚᱢᱚᱜ ᱦᱩᱭᱩᱜᱼᱟ, ᱵᱟᱠᱷᱟᱡ ᱞᱚᱦᱚᱫᱚᱜᱼᱟ᱾ ᱚᱱᱟ ᱤᱭᱟᱹᱛᱮᱧ ᱥᱟᱢᱴᱟᱣ ᱧᱚᱜ ᱮᱫᱟ, ᱯᱮᱱ ᱟᱞᱚ ᱞᱚᱦᱚᱫᱚᱜ ᱞᱟᱹᱜᱤᱫ᱾ ᱚᱸᱰᱮ ᱜᱟᱰᱟ, ᱩᱱᱠᱩ ᱠᱚ ᱯᱟᱨᱚᱢᱮᱱ ᱛᱟᱞᱮᱭᱟ ᱟᱨᱦᱚᱸ ᱠᱚᱲᱟ ᱠᱚ᱾ ᱱᱚᱜᱼᱚᱭ ᱤᱧ ᱦᱚᱸᱧ ᱯᱟᱨᱚᱢᱚᱜ ᱠᱟᱱᱟ ᱚᱸᱰᱮ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ᱾ ᱟᱨ ᱡᱟᱦᱟᱸᱭ ᱜᱮ ᱱᱟᱣᱟ ᱜᱮᱯᱮ ᱦᱮᱡ ᱟᱠᱟᱱ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ᱾ ᱱᱚᱜᱼᱚᱭ ᱤᱧ ᱯᱟᱨᱚᱢ ᱮᱱᱟ ᱜᱟᱰᱟ ᱨᱮ᱾ ᱚᱸᱰᱮ ᱱᱚᱜᱼᱚᱭ ᱡᱟᱸᱜᱟ ᱞᱚᱦᱚᱫ ᱠᱟᱱ ᱛᱤᱧᱟᱹ ᱚᱠᱟ ᱞᱮᱠᱟ᱾ ᱚᱸᱰᱮ ᱜᱤᱛᱤᱞ ᱩᱰᱩᱝ ᱠᱟᱱᱟ᱾ ᱵᱟᱹᱨᱥᱟᱹ ᱨᱮ ᱱᱚᱣᱟ ᱠᱚᱨᱮ ᱟᱹᱰᱤ ᱠᱟᱡᱟᱠ ᱫᱟᱜ ᱟᱹᱛᱩᱜ ᱠᱟᱱᱟ, ᱮᱠᱫᱚᱢ ᱦᱟᱴ ᱵᱟᱴ᱾ ᱱᱚᱰᱮ ᱢᱚᱰᱷᱟᱣ ᱠᱟᱱᱟ᱾ ᱛᱤᱦᱤᱧ ᱠᱚ ᱮᱢ ᱠᱟᱜ ᱞᱮᱭᱟ ᱵᱤᱥᱠᱩᱴ, ᱵᱤᱥᱠᱩᱴ ᱞᱟᱹᱰᱩ ᱠᱚ ᱮᱢ ᱠᱟᱜ ᱞᱮᱭᱟ᱾ ᱛᱟᱢᱟᱱ ᱫᱤᱱ ᱵᱤᱥᱠᱩᱴ ᱞᱟᱹᱰᱩ ᱡᱚᱢ ᱠᱟᱛᱮ ᱟᱨ ᱵᱚᱛᱚᱞ ᱨᱮᱱᱟᱜ ᱫᱟᱜ ᱧᱩ ᱠᱟᱛᱮ ᱢᱮᱱᱟᱜ ᱞᱮᱭᱟ᱾ ᱱᱚᱜᱼᱚ ᱱᱚᱝᱠᱟᱛᱮ ᱜᱤᱛᱤᱞ᱾ ᱱᱚᱜᱼᱚᱭ ᱩᱱᱠᱩ ᱠᱚ ᱢᱚᱰᱷᱟᱣ ᱟᱠᱟᱱ ᱛᱟᱞᱮᱭᱟ᱾ ᱩᱱᱠᱩ ᱠᱚ ᱢᱚᱰᱷᱟᱣ ᱠᱟᱱᱟ᱾ ᱚᱸᱰᱮ ᱢᱩᱥᱞᱟᱹ ᱜᱤᱫᱽᱨᱟᱹ ᱠᱚ ᱜᱟᱛᱮᱜ ᱠᱟᱱᱟ᱾ ᱚᱸᱰᱮ ᱢᱩᱥᱞᱟᱹ ᱜᱤᱫᱽᱨᱟᱹ ᱠᱚ ᱜᱟᱛᱮᱜ ᱠᱟᱱᱟ ᱠᱨᱤᱠᱮᱴ ᱵᱚᱞ᱾ ᱟᱹᱭᱩᱵ ᱵᱮᱞᱟ ᱡᱟᱜᱮ ᱩᱱᱠᱩᱣᱟᱜ ᱴᱟᱭᱤᱢ ᱯᱟᱥᱚᱜ ᱠᱟᱱᱟ᱾ ᱚᱱᱟ ᱠᱚᱨᱮ ᱪᱟᱹᱣᱠᱟᱹ ᱠᱚ, ᱱᱚᱣᱟ ᱠᱚᱨᱮ ᱠᱚ ᱜᱟᱛᱮᱜ ᱠᱟᱱ ᱛᱟᱞᱮᱭᱟ᱾ ᱜᱟᱛᱮᱜ ᱠᱟᱱᱟ ᱠᱚ ᱟᱹᱰᱤ ᱠᱟᱡᱟᱠ᱾ ᱱᱚᱜᱼᱚᱭ ᱞᱮ ᱢᱚᱰᱷᱟᱣ ᱠᱟᱱᱟ ᱰᱟᱦᱟᱨ ᱰᱟᱦᱟᱨ ᱛᱮ ᱱᱤᱛᱚᱜ ᱫᱚ᱾ ᱴᱷᱤᱠᱟᱹᱫᱟᱨ ᱥᱟᱦᱮᱵᱽ ᱛᱟᱭᱚᱢ ᱨᱮ ᱢᱮᱱᱟᱭᱟ ᱦᱟᱸᱜ, ᱟᱨ ᱛᱤᱱᱟᱹᱜ ᱯᱚᱭᱥᱟᱭ ᱠᱚᱭᱮᱫ ᱠᱚᱣᱟᱭ, ᱵᱟᱭ ᱠᱚᱭᱮᱫ ᱠᱚᱣᱟᱭ᱾ ᱱᱚᱸᱰᱮ ᱠᱚ ᱜᱟᱛᱮᱜ ᱠᱟᱱᱟ ᱩᱱᱠᱩ ᱜᱤᱫᱽᱨᱟᱹ᱾ ᱱᱚᱜᱼᱚᱭ ᱠᱨᱤᱠᱮᱴ ᱵᱚᱞ ᱠᱚ ᱜᱟᱛᱮᱜ ᱠᱟᱱᱟ᱾ ᱱᱚᱜᱼᱚ ᱱᱚᱣᱟ ᱠᱚᱨᱮ ᱥᱚᱵᱽᱡᱤ ᱠᱚᱠᱚ ᱡᱷᱟᱴᱟ ᱞᱮᱫᱟ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ, ᱨᱚᱦᱚᱲ ᱠᱟᱱᱟ ᱫᱟᱨᱮ ᱠᱚ ᱟᱞᱮ ᱫᱤᱥᱚᱢ ᱨᱮᱱᱟᱜ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ, ᱮᱠᱫᱚᱢ ᱪᱮᱛᱟᱱ ᱦᱟᱸᱜ ᱠᱚ ᱪᱷᱟᱹᱯᱨᱤ ᱠᱟᱫᱟ ᱟᱨ ᱞᱟᱛᱟᱨ ᱛᱮ ᱜᱩᱭᱩᱝ ᱵᱚᱞᱚᱜ ᱢᱮ, ᱮᱠᱫᱚᱢ ᱯᱮᱱᱰᱮᱞ ᱯᱮᱱᱰᱮᱞ ᱠᱚ ᱥᱟᱡᱟᱣ ᱟᱠᱟᱫ᱾ ᱱᱚᱜᱼᱚᱭ ᱛᱤᱱᱟᱹᱜ ᱡᱷᱟᱠᱟᱥ ᱧᱮᱞᱚᱜ ᱠᱟᱱᱟ᱾ ᱦᱟᱱᱟᱴᱟᱜ ᱫᱚ ᱟᱨᱦᱚᱸ ᱛᱟᱜᱽᱲᱟ ᱜᱮ ᱧᱮᱞᱚᱜ ᱠᱟᱱᱟ᱾ ᱧᱮᱞ ᱛᱟᱵᱚᱱ ᱯᱮ ᱦᱟᱸᱜ, ᱮᱠᱫᱚᱢ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱯᱷᱩᱞ ᱵᱷᱤᱰᱤᱭᱳ ᱣᱟᱪ ᱛᱟᱵᱚᱱ ᱯᱮ ᱦᱟᱸᱜ᱾ ᱟᱨᱦᱚᱸ ᱚᱱᱠᱟ ᱜᱮ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ᱾ ᱦᱟᱴᱟᱜ ᱛᱤᱱᱟᱹᱜ ᱢᱚᱡᱽ ᱧᱮᱞᱚᱜ ᱠᱟᱱᱟ ᱮᱠᱫᱚᱢ, ᱦᱚᱸᱜᱼᱚᱭ ᱮᱠᱫᱚᱢ ᱡᱷᱟᱠᱟᱥ᱾ ᱚᱸᱰᱮ ᱫᱚ ᱪᱮᱫ ᱠᱚ ᱨᱚᱦᱚᱭ ᱠᱟᱜᱼᱟ? ᱠᱚᱵᱤ? ᱦᱟᱸᱰᱮ ᱠᱚᱵᱤ ᱠᱚ ᱨᱚᱦᱚᱭ ᱠᱟᱫᱟ᱾ ᱟᱹᱞᱩ᱾ ᱟᱯᱮ ᱫᱤᱥᱚᱢᱤᱧ ᱧᱮᱞ ᱵᱟᱲᱟ ᱠᱟᱫᱟ, ᱠᱩᱫᱤ ᱛᱮᱠᱚ ᱨᱚᱦᱚᱭ ᱫᱟ ᱟᱹᱞᱩ᱾ ᱞᱟᱹᱴᱩ ᱞᱟᱹᱴᱩ ᱢᱤᱫ ᱦᱟᱛ ᱨᱮ ᱱᱤᱱᱟᱹᱜ, ᱢᱤᱫ ᱦᱟᱛ ᱨᱮᱠᱚ ᱨᱚᱦᱚᱭ ᱫᱟ᱾ ᱟᱞᱮ ᱥᱮᱫ ᱫᱚ ᱱᱟᱦᱮᱞ ᱛᱮᱠᱚ ᱚᱨᱟ, ᱱᱟᱦᱮᱞ ᱛᱮᱠᱚ ᱚᱨᱟ, ᱱᱟᱦᱮᱞ ᱛᱮᱜᱮ ᱠᱚ ᱨᱚᱦᱚᱭᱟ᱾ ᱢᱤᱫᱴᱮᱡ ᱟᱹᱞᱩ ᱯᱟᱸᱪ ᱴᱮᱡ ᱠᱚ ᱜᱮᱫᱟ᱾ ᱛᱤᱱᱟᱹᱜ ᱢᱮᱫ ᱤᱱᱟᱹᱜ ᱠᱚ ᱜᱮᱫ ᱩᱰᱩᱝᱟ, ᱢᱮᱫ ᱛᱮᱫ ᱠᱷᱟᱹᱞᱤ᱾ ᱟᱨ ᱠᱚ ᱚᱱᱟ ᱜᱮᱠᱚ ᱛᱚᱯᱟᱭᱟ᱾ ᱟᱞᱮ ᱫᱤᱥᱚᱢ ᱫᱚ ᱫᱚᱥᱨᱟ ᱥᱤᱥᱴᱮᱢ ᱠᱟᱱᱟ, ᱟᱞᱮ ᱵᱟᱝᱜᱟᱞ ᱫᱤᱥᱚᱢ ᱫᱚ, ᱩᱛᱛᱚᱨ ᱫᱤᱱᱟᱡᱽᱯᱩᱨ ᱫᱚ᱾ ᱟᱯᱮ ᱫᱤᱥᱚᱢ ᱫᱚ ᱠᱷᱟᱹᱞᱤ ᱚᱱᱟ ᱠᱩᱰᱤ ᱛᱮᱠᱚ ᱨᱚᱦᱚᱭᱟ, ᱠᱷᱟᱹᱞᱤ ᱠᱩᱰᱤ ᱛᱮᱠᱚ ᱦᱟᱥᱟᱣᱟᱜᱼᱟ, ᱟᱨ ᱛᱟᱞᱟ ᱨᱮᱫᱚ ᱯᱷᱟᱸᱠ ᱤᱱᱟᱹᱜ ᱞᱟᱹᱴᱩ᱾ ᱚᱸᱰᱮ ᱜᱮ ᱢᱟ ᱵᱟᱨ ᱵᱚᱨᱟ ᱨᱮᱱᱟᱜ ᱪᱟᱞᱟᱜ ᱠᱟᱱ᱾ ᱟᱞᱮ ᱫᱤᱥᱚᱢ ᱨᱮᱱᱟᱜ ᱧᱮᱞ ᱞᱮᱜᱟᱭ ᱛᱟᱵᱚᱱ ᱯᱮ, ᱪᱮᱫ ᱞᱮᱠᱟ ᱦᱩᱭᱩᱜ ᱠᱟᱱᱟ᱾ ᱱᱚᱜᱼᱚᱭ ᱞᱮ ᱢᱚᱸᱰᱷᱟᱣ ᱠᱟᱱᱟ ᱟᱨᱦᱚᱸ ᱱᱤᱛᱚᱜ ᱫᱚ᱾ ᱴᱟᱢ ᱴᱚᱯᱞᱟ ᱱᱤᱭᱟᱹ ᱮᱠᱫᱚᱢ ᱱᱚᱜᱼᱚ ᱱᱚᱝᱠᱟ ᱥᱟᱦᱟᱨ ᱮᱢᱟᱜ ᱦᱩᱭᱩᱜ ᱠᱟᱱᱟ, ᱱᱚᱜᱼᱚ ᱱᱚᱝᱠᱟ ᱟᱹᱞᱩ ᱜᱚᱰᱟ ᱨᱮ᱾ ᱱᱚᱜᱼᱚ ᱱᱚᱝᱠᱟ ᱥᱟᱦᱟᱨ ᱵᱟᱝ ᱮᱢ ᱞᱮᱠᱷᱟᱱ ᱵᱟᱝ ᱦᱩᱭᱩᱜᱼᱟ ᱟᱹᱞᱩ᱾ ᱥᱤᱢᱤᱡ ᱠᱚᱠᱚ ᱞᱟᱜᱟᱣᱟᱜ ᱠᱟᱱᱟ ᱦᱚᱲ ᱠᱚ᱾ ᱟᱨ ᱦᱚᱸᱜᱼᱚᱭ ᱪᱮᱫ ᱞᱮᱠᱟ ᱠᱚ ᱡᱷᱤᱢ ᱞᱮᱫᱟ, ᱛᱤᱱᱟᱹᱜ ᱢᱚᱡᱽ ᱧᱮᱞᱚᱜ ᱠᱟᱱᱟ ᱮᱠᱫᱚᱢ᱾ ᱛᱤᱱᱟᱹᱜ ᱢᱚᱡᱽ ᱧᱮᱞᱚᱜ ᱠᱟᱱᱟ ᱵᱟᱝ? ᱢᱮᱨᱚᱢ ᱠᱚ ᱪᱩᱠᱨᱤ ᱠᱟᱫᱟ ᱦᱚᱸᱜᱼᱚᱭ᱾ ᱦᱚᱸᱜᱼᱚᱭ᱾ ᱮᱠᱫᱚᱢ ᱱᱚᱝᱠᱟ ᱱᱚᱝᱠᱟ ᱛᱮᱠᱚ ᱵᱚᱞᱚᱜᱼᱟ ᱦᱚᱲ᱾ ᱮᱠᱫᱚᱢ ᱦᱟᱱᱟ ᱢᱩᱪᱟᱹᱫ ᱫᱷᱟᱹᱨᱤᱡ ᱠᱷᱚᱡ ᱨᱮᱜᱮ ᱱᱚᱝᱠᱟ ᱡᱷᱟᱴᱟᱭ ᱦᱩᱭᱩᱜᱼᱟ᱾ ᱠᱟᱨᱞᱟ ᱡᱷᱟᱴᱟ ᱠᱟᱱᱟ, ᱱᱤᱛᱚᱜ ᱜᱚᱡ ᱠᱮᱫᱟ ᱠᱚ, ᱚᱱᱟ ᱫᱚ ᱮᱴᱟᱜ ᱠᱚ ᱨᱚᱦᱚᱭ ᱠᱟᱫᱟ ᱟᱨᱦᱚᱸ᱾ ᱚᱸᱰᱮ ᱫᱚ ᱚᱠᱚᱭᱟᱜ ᱭᱟ? ᱜᱚᱸᱰ᱾ ᱚᱠᱟᱨᱮ ᱦᱚᱴᱚᱜ ᱡᱷᱟᱴᱟ ᱦᱮᱱᱟᱜ ᱛᱟᱭᱟ ᱠᱟᱛᱟᱭ᱾ ᱦᱟᱹᱱᱤ ᱥᱟᱢᱱᱮ ᱨᱮᱱ ᱠᱚᱲᱟ ᱠᱟᱛᱷᱟ ᱚᱠᱟᱨᱮ ᱦᱚᱛᱚᱫ ᱮ ᱡᱷᱟᱴᱟᱣ ᱠᱟᱣᱫᱟᱭ᱾ ᱚᱱᱟ ᱧᱮᱞ ᱛᱟᱭ ᱯᱮ᱾ ᱩᱱᱤ ᱦᱚᱸ ᱪᱷᱟᱹᱯᱨᱤ ᱠᱩᱲᱤ ᱞᱮᱠᱟᱭ ᱞᱟᱹᱭᱫᱟᱭ᱾ ᱱᱚᱜᱼᱚ ᱱᱚᱝᱠᱟᱱᱟᱜ ᱥᱤᱢᱤᱡ ᱠᱚ ᱞᱟᱜᱟᱜ ᱠᱟᱱᱟ ᱦᱟᱱᱮ ᱵᱚᱥᱛᱟ᱾ ᱮᱭᱥᱮ ᱛᱚ ᱟᱹᱞᱩ ᱵᱚᱞᱰᱟᱨ ᱞᱮᱠᱟ ᱦᱩᱭᱩᱜ ᱠᱟᱱᱟ᱾ ᱟᱨ ᱥᱤᱢᱤᱡ ᱵᱚᱥᱛᱟ ᱠᱟᱱᱟ, ᱛᱚᱵᱮ ᱥᱮ ᱟᱹᱞᱩ ᱦᱩᱭᱩᱜᱼᱟ᱾ ᱪᱮᱫ ᱞᱮᱠᱟ ᱥᱤᱢᱤᱡ ᱠᱚ ᱤᱡ ᱫᱟ, ᱥᱤᱢ ᱠᱚ ᱤᱡ ᱫᱟ, ᱚᱱᱠᱟ ᱜᱮ ᱟᱹᱞᱩ ᱵᱚᱨᱟ ᱦᱩᱭᱩᱜ ᱠᱟᱱᱟ ᱟᱞᱮ ᱥᱮᱫ᱾ ᱱᱚᱜᱼᱚᱭ ᱫᱚ ᱯᱩᱠᱷᱨᱤ ᱟᱞᱮ ᱥᱮᱫ᱾ ᱟᱞᱮ ᱥᱮᱫ ᱫᱚ ᱯᱩᱠᱷᱨᱤ ᱠᱚ ᱢᱮᱛᱟᱜᱼᱟ, ᱯᱩᱠᱷᱨᱤ ᱫᱚ ᱵᱟᱝ, ᱪᱟᱹᱣᱠᱟᱹ ᱠᱟᱱᱟ ᱱᱚᱣᱟ ᱫᱚ᱾ ᱞᱟᱹᱴᱩ ᱧᱚᱜ ᱠᱚ ᱢᱮᱛᱟᱜᱼᱟ ᱯᱩᱠᱷᱨᱤ, ᱠᱟᱹᱴᱤᱡ ᱧᱚᱜ ᱫᱚ ᱪᱟᱹᱣᱠᱟᱹ ᱜᱮ᱾ ᱟᱯᱮ ᱥᱮᱫ ᱫᱚ ᱫᱚᱨᱭᱟ ᱠᱚ ᱢᱮᱛᱟᱜᱼᱟ, ᱟᱞᱮ ᱥᱮᱫ ᱫᱚ ᱪᱟᱹᱣᱠᱟᱹ ᱠᱚ ᱢᱮᱛᱟᱜᱼᱟ᱾ ᱱᱚᱜᱼᱚ ᱱᱚᱝᱠᱟ ᱛᱮᱠᱚ ᱠᱷᱟᱹᱞᱤ ᱠᱮᱫᱟ ᱮᱠᱫᱚᱢ᱾ ᱱᱤᱛᱚᱜ ᱫᱚ ᱯᱩᱨᱟᱹ ᱠᱚ ᱠᱷᱟᱹᱞᱤ ᱠᱮᱫᱟ, ᱠᱷᱟᱹᱞᱤ ᱠᱮᱫᱟ ᱠᱚ᱾ ᱱᱚᱣᱟ ᱠᱚᱨᱮ ᱮᱠᱮᱱ ᱦᱟᱸᱜ ᱟᱹᱞᱩ ᱠᱚ ᱨᱚᱦᱚᱭᱟ, ᱱᱚᱜᱼᱚᱭ ᱠᱚ ᱥᱤ ᱞᱟᱹᱦᱩᱫ ᱵᱟᱲᱟ ᱟᱠᱟᱫᱼᱟ᱾ ᱠᱷᱟᱹᱞᱤ ᱟᱹᱞᱩ ᱠᱚ ᱨᱚᱦᱚᱭᱟ ᱱᱚᱣᱟ ᱠᱚᱨᱮ ᱫᱚ ᱮᱠᱫᱚᱢ᱾ ᱟᱹᱞᱩ ᱠᱚ ᱨᱚᱦᱚᱭᱟ ᱟᱨ ᱥᱚᱵᱽᱡᱤ ᱠᱚᱠᱚ ᱟᱵᱟᱫᱟ, ᱟᱭᱢᱟ ᱠᱤᱪᱷᱩ ᱠᱚ ᱟᱵᱟᱫᱟ ᱦᱟᱸᱜ, ᱟᱭᱢᱟ ᱠᱤᱪᱷᱩ ᱠᱚ ᱟᱵᱟᱫᱟ ᱱᱚᱣᱟ ᱠᱚᱨᱮ ᱫᱚ᱾ ᱚᱸᱰᱮ ᱪᱟᱛᱚᱢ ᱟᱲᱟᱜ ᱵᱟᱯᱮ ᱧᱮᱞ ᱠᱟᱫᱟ? ᱪᱟᱛᱚᱢ ᱟᱲᱟᱜ, ᱟᱞᱮ ᱥᱮᱫ ᱪᱟᱛᱚᱢ ᱟᱲᱟᱜ ᱧᱮᱞ ᱢᱮ᱾ ᱚᱸᱰᱮᱧ ᱩᱫᱩᱜ ᱟᱯᱮ ᱠᱟᱱᱟ ᱦᱟᱸᱜ ᱪᱮᱫ ᱞᱮᱠᱟ ᱪᱟᱛᱚᱢ ᱟᱲᱟᱜ ᱫᱟᱨᱮ ᱠᱟᱱᱟ ᱚᱸᱰᱮ᱾ ᱚᱱᱟ ᱠᱚ ᱢᱮᱛᱟᱜᱼᱟ ᱪᱟᱛᱚᱢ ᱟᱲᱟᱜ᱾ ᱯᱮᱭᱟ ᱠᱟᱛᱮ ᱥᱟᱠᱟᱢ, ᱯᱮᱭᱟ ᱠᱟᱛᱮ ᱥᱟᱠᱟᱢ ᱦᱮᱲᱮᱢ ᱜᱮ ᱟᱹᱭᱠᱟᱹᱜᱼᱟ, ᱟᱹᱰᱤ ᱢᱚᱡᱽ ᱥᱤᱵᱤᱞᱟ ᱠᱚᱨᱦᱟ ᱠᱚ᱾ ᱟᱨ 5-6 ᱫᱤᱱ ᱵᱟᱫ ᱦᱟᱸᱜ ᱜᱩᱰᱩ ᱜᱚᱡ ᱴᱟᱭᱤᱢ ᱦᱮᱡ ᱮᱱ ᱛᱟᱞᱮᱭᱟ᱾ ᱜᱩᱰᱩ ᱜᱚᱡ, ᱵᱟᱱᱣᱟᱨ ᱜᱚᱡ ᱞᱮ ᱪᱟᱞᱟᱜᱼᱟ ᱚᱱᱟ ᱢᱟᱫ ᱵᱤᱨ ᱠᱚ᱾ ᱱᱤᱛᱚᱜ ᱫᱚᱞᱮ ᱵᱮᱥᱛᱚ ᱜᱮᱭᱟ, ᱱᱤᱛᱚᱜ ᱫᱚᱞᱮ ᱠᱟᱹᱢᱤᱭᱮᱫᱟ ᱥᱮ, ᱱᱤᱛᱚᱜ ᱫᱚ ᱠᱟᱹᱢᱤ ᱠᱟᱛᱮ ᱫᱚ ᱟᱹᱰᱤ ᱵᱮᱥᱛᱚ ᱢᱮᱱᱟᱜ ᱞᱮᱭᱟ᱾ ᱥᱮᱛᱟᱜ ᱟᱹᱰᱤ ᱨᱮᱞᱮ ᱦᱮᱡ ᱠᱟᱱᱟ, 5 ᱵᱟᱡᱮ᱾ ᱢᱟ ᱵᱩᱡᱷᱟᱹᱣ ᱢᱮ, ᱨᱮᱸᱜᱮᱡ ᱦᱚᱯᱚᱱ ᱴᱮᱸᱜᱚᱡ ᱠᱚ, ᱛᱚᱵᱮ ᱡᱟᱭ ᱦᱩᱭᱩᱜ ᱠᱟᱱᱟ ᱯᱚᱭᱥᱟ᱾ ᱤᱥᱤ ᱛᱮ ᱯᱚᱭᱥᱟ᱾ ᱱᱚᱣᱟ ᱞᱩᱞᱩᱣᱟᱹ ᱞᱮᱠᱟ ᱞᱮ ᱥᱟᱡᱟᱣ ᱠᱟᱱᱟ᱾ ᱦᱚᱸᱜᱼᱚ ᱱᱚᱣᱟ ᱠᱚᱨᱮ ᱴᱤᱯᱤᱱ, ᱱᱚᱜᱼᱚᱭ ᱯᱮ ᱧᱮᱞ ᱮᱫᱟ ᱪᱮᱫ ᱞᱮᱠᱟ ᱴᱤᱯᱤᱱ? ᱛᱟᱢᱟᱱ ᱫᱤᱱ ᱨᱮᱠᱚ ᱮᱢᱟᱞᱮ ᱠᱟᱱᱟ 200᱾ ᱦᱳᱭ, ᱛᱟᱢᱟᱱ ᱫᱤᱱ ᱨᱮ 200 ᱠᱚ ᱮᱢᱟᱣᱟᱞᱮ ᱠᱟᱱᱟ᱾ ᱟᱯᱮ ᱫᱤᱥᱚᱢ ᱛᱤᱱᱟᱹᱜ ᱠᱟᱛᱮ ᱠᱚ ᱮᱢᱟᱣᱟᱯᱮ ᱠᱟᱱᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱫᱚ ᱟᱞᱮ ᱦᱚᱸᱞᱮ ᱪᱟᱞᱟᱜᱼᱟ ᱚᱱᱟ ᱫᱤᱥᱚᱢ ᱠᱟᱹᱢᱤ᱾ ᱚᱱᱟ ᱠᱚᱨᱮ ᱠᱚ ᱦᱚᱛᱚᱫ ᱠᱚ ᱡᱷᱟᱴᱟᱣ ᱠᱟᱣᱫᱟ᱾ ᱱᱩᱠᱩ ᱫᱚ ᱜᱩᱪᱩ ᱵᱟᱞᱟ ᱠᱟᱱᱟ ᱠᱚ, ᱞᱟᱹᱴᱩ ᱞᱟᱹᱴᱩ ᱜᱩᱪᱩ ᱠᱟᱱ ᱛᱟᱠᱚᱣᱟ ᱱᱩᱠᱩᱣᱟᱜ ᱫᱚ᱾ ᱦᱮᱸ, ᱞᱟᱹᱴᱩ ᱞᱟᱹᱴᱩ ᱜᱩᱪᱩ ᱠᱟᱱ ᱛᱟᱠᱚᱣᱟ᱾ ᱱᱚᱜᱼᱚᱭ ᱟᱞᱮ ᱫᱤᱥᱚᱢ ᱥᱟᱜᱟᱲ ᱢᱮᱱᱟᱜ ᱜᱮᱭᱟ ᱱᱤᱛ ᱦᱚᱸ᱾ ᱩᱱᱤ ᱦᱟᱲᱟᱢᱮ ᱟᱹᱜᱩᱭᱮᱫᱟ ᱥᱟᱜᱟᱲ᱾ ᱮᱨᱮ ᱵᱟᱯ ᱨᱮ, 10 ᱪᱟᱠᱟ ᱜᱟᱹᱰᱤ ᱟᱹᱜᱩᱭᱮᱫᱟᱭ᱾ ᱦᱟᱱᱮ 10 ᱪᱟᱠᱟ ᱜᱟᱹᱰᱤ ᱯᱟᱨᱚᱢ ᱱᱟ ᱦᱟᱱᱮ᱾ ᱧᱮᱞ ᱠᱮᱫᱟ ᱯᱮ? ᱟᱨ ᱠᱚᱢᱮᱱᱴ ᱨᱮ ᱞᱟᱹᱭ ᱛᱟᱵᱚᱱ ᱯᱮ, ᱚᱠᱚᱭ ᱥᱮᱫ ᱢᱮᱱᱟᱜᱼᱟ ᱱᱚᱣᱟ 10 ᱪᱟᱠᱟ ᱜᱟᱹᱰᱤ? ᱦᱟᱹᱱᱤᱭᱟ ᱵᱟᱹᱵᱩᱭ ᱦᱮᱡ ᱠᱟᱱ ᱛᱟᱢ ᱭᱟ ᱢᱤᱥᱛᱨᱤ᱾ ᱦᱟᱹᱱᱤ ᱵᱟᱹᱵᱩᱭ ᱦᱮᱡ ᱠᱟᱱ ᱛᱟᱢ, ᱦᱟᱹᱱᱤ᱾ ᱦᱟᱹᱱᱤ ᱜᱤᱫᱽᱨᱟᱹ ᱧᱮᱞ ᱰᱩᱞᱩᱝ ᱰᱩᱞᱩᱝ ᱮ ᱦᱤᱡᱩᱜ ᱠᱟᱱᱟ, ᱮᱨᱮ ᱵᱟᱯᱨᱮ᱾ ᱵᱟᱹᱵᱩ ᱴᱩᱡ, ᱵᱟᱹᱵᱩ ᱴᱩᱡ, ᱚᱠᱟᱛᱮ? ᱦᱮᱸ, ᱵᱟᱹᱵᱩ ᱴᱩᱡ, ᱚᱠᱟᱛᱮ? ᱦᱮᱸ, ᱩᱱᱤ ᱵᱟᱹᱵᱩ ᱵᱟᱭ ᱨᱚᱲᱟ᱾ ᱥᱮ ᱟᱢ ᱨᱮᱱ ᱠᱟᱱ ᱜᱮᱭᱟ, ᱵᱟᱢ ᱧᱮᱞ ᱴᱷᱤᱠ ᱞᱮᱫᱮᱭᱟ? ᱦᱮᱸ? ᱟᱢ ᱨᱮᱱ ᱠᱟᱱ ᱜᱮᱭᱟ ᱥᱮ ᱪᱮᱫ? ᱦᱮᱸ᱾ ᱥᱟᱭᱠᱮᱞ ᱯᱟᱞᱴᱟᱣ ᱟᱠᱟᱱ ᱛᱟᱭ᱾ ᱚᱱᱟ ᱦᱚᱸ ᱦᱩᱭ ᱫᱟᱲᱮᱭᱟᱜᱼᱟ᱾ ᱵᱟᱝ᱾ ᱦᱚᱸ, ᱨᱩᱸᱰᱟᱹ ᱡᱷᱟᱹᱞᱤ ᱦᱚᱸ ᱚᱸᱰᱮ ᱠᱚ ᱤᱭᱟᱹᱣ ᱠᱟᱫᱟ, ᱴᱟᱯ ᱴᱟᱯᱤ ᱠᱟᱫᱟ ᱠᱚ᱾ ᱨᱩᱸᱰᱟᱹ ᱜᱚᱡ ᱞᱟᱹᱜᱤᱫ ᱵᱟᱠᱚ ᱧᱟᱢ ᱮᱫᱟ ᱡᱷᱟᱹᱞᱤ, ᱱᱚᱸᱰᱮ ᱠᱚ ᱴᱟᱯ ᱴᱟᱯᱤ ᱠᱟᱫᱟ᱾ ᱱᱚᱜᱼᱚᱭ ᱡᱷᱟᱹᱞᱤ ᱪᱮᱫ ᱞᱮᱠᱟ ᱧᱮᱞ ᱠᱮᱫᱟ ᱯᱮ, ᱨᱩᱸᱰᱟᱹ ᱡᱷᱟᱹᱞᱤ ᱟᱞᱮ ᱫᱤᱥᱚᱢ ᱨᱮᱱᱟᱜ ᱪᱮᱫ ᱞᱮᱠᱟ? ᱴᱤᱯᱷᱤᱱ᱾ ᱫᱟᱬᱟ ᱛᱟᱞᱮ ᱪᱟᱞᱟᱣ ᱞᱮᱱ ᱜᱮ, ᱟᱨᱦᱚᱸᱧ ᱩᱫᱩᱜ ᱟᱯᱮᱭᱟ ᱦᱟᱸᱜ ᱚᱱᱠᱟ ᱜᱮ᱾ ᱢᱩᱪᱟᱹᱫ ᱫᱷᱟᱹᱨᱤᱡ ᱵᱷᱤᱰᱤᱭᱳ ᱣᱟᱪ ᱛᱟᱵᱚᱱ ᱯᱮ ᱦᱟᱸᱜ᱾ ᱪᱮᱫ ᱪᱟ ᱵᱟᱜᱟᱱ, ᱱᱚᱜᱼᱚᱭ ᱯᱮ ᱧᱮᱞ ᱮᱫᱟ, ᱱᱚᱣᱟ ᱯᱩᱨᱟᱹ ᱪᱟ ᱵᱟᱜᱟᱱ ᱠᱟᱱᱟ᱾ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱛᱮ ᱱᱚᱣᱟ ᱰᱨᱮᱱ ᱠᱚ ᱞᱟᱣ ᱠᱟᱫᱟ, ᱚᱸᱰᱮ ᱵᱚᱞᱚ ᱠᱟᱛᱮ ᱠᱚ ᱥᱤᱫᱟ᱾ ᱱᱚᱜᱼᱚᱭ ᱱᱚᱣᱟ ᱠᱚᱨᱮ ᱟᱹᱰᱤ ᱠᱟᱡᱟᱠ ᱪᱟ ᱵᱟᱜᱟᱱ, ᱟᱹᱰᱤ ᱠᱟᱡᱟᱠ ᱠᱚ ᱨᱚᱦᱚᱭᱟ᱾ ᱛᱚ ᱟᱹᱰᱤ ᱡᱷᱟᱹᱞ ᱞᱮ ᱦᱮᱡ ᱠᱟᱱᱟ ᱛᱮᱦᱮᱧ ᱫᱚ᱾ ᱟᱫᱚᱧ ᱩᱫᱩᱜ ᱛᱚᱨᱟ ᱟᱯᱮ ᱠᱟᱱᱟ, ᱵᱚᱞᱮᱧ ᱧᱮᱞ ᱠᱮᱫᱟ ᱢᱚᱡᱽ ᱜᱮᱭᱟ, ᱚᱱᱟᱛᱮᱧ ᱩᱫᱩᱜ ᱟᱯᱮ ᱠᱟᱱᱟ᱾ ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ᱾ ᱱᱚᱜᱼᱚᱭ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱮᱧ ᱮᱱᱰ ᱮᱫ ᱛᱟᱵᱚᱱᱟ᱾ ᱟᱨ ᱵᱚᱱ ᱧᱟᱯᱟᱢᱟ ᱦᱟᱸᱜ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾